ᱫᱷᱟᱹᱨᱛᱤ ᱨᱮ ᱮᱢᱚᱱ ᱮᱢᱚᱱ ᱦᱚᱲ ᱢᱮᱱᱟᱜ ᱠᱚᱣᱟ, ᱚᱠᱚᱭ ᱟᱠᱚᱣᱟᱜ ᱜᱚᱴᱟ ᱡᱤᱭᱚᱱ ᱮᱲᱮ ᱦᱚᱲ ᱥᱟᱛᱮ ᱠᱚ ᱠᱷᱟᱸᱰᱟᱣ ᱟᱠᱟᱫᱟ᱾ ᱚᱠᱚᱭ ᱦᱚᱲ ᱟᱢᱟᱜ ᱫᱩᱠ ᱦᱩᱭᱩᱜ ᱠᱟᱱ ᱵᱟᱰᱟᱭ ᱠᱟᱛᱮ ᱨᱮᱦᱚᱸ ᱟᱢᱟᱜ ᱠᱷᱚᱡᱽ ᱠᱷᱚᱵᱚᱨ ᱵᱟᱭ ᱦᱟᱛ ᱮᱫᱟ, ᱛᱚᱵᱮ ᱟᱢ ᱵᱩᱡᱷᱟᱹᱣ ᱦᱩᱭᱩᱜ ᱛᱟᱢᱟ, ᱩᱱᱤ ᱟᱨ ᱟᱢ ᱥᱚᱸᱜᱮ ᱥᱟᱹᱜᱟᱹᱭ ᱵᱟᱝ ᱫᱚᱦᱚ ᱥᱟᱱᱟᱭᱮᱫᱮᱭᱟ᱾ ᱛᱚᱵᱮ ᱟᱢ ᱦᱚᱸ ᱩᱱᱤ ᱵᱟᱝ ᱵᱟᱰᱟᱭ ᱦᱚᱪᱚ ᱠᱟᱛᱮ ᱩᱠᱩ ᱩᱠᱩᱛᱮ ᱟᱫᱚᱜ ᱢᱮ ᱥᱟᱨᱟ ᱡᱤᱭᱚᱱ ᱞᱟᱹᱜᱤᱫ᱾ ᱱᱚᱣᱟ ᱫᱷᱟᱹᱨᱛᱤ ᱨᱮ ᱚᱠᱚᱭ ᱦᱚᱸ ᱡᱟᱦᱟᱸᱭ ᱞᱟᱹᱜᱤᱫ ᱩᱱᱟᱹᱜ ᱜᱟᱱ ᱫᱚ ᱵᱟᱵᱚᱱ ᱫᱚᱨᱠᱟᱨᱟ, ᱛᱤᱱᱟᱹᱜ ᱜᱟᱱ ᱟᱵᱚ ᱵᱚᱱ ᱢᱚᱱᱮᱭᱮᱫᱟ᱾ ᱟᱵᱚ ᱵᱚᱱ ᱜᱩᱱᱟᱹᱱᱚᱜᱼᱟ, ᱟᱹᱰᱤ ᱥᱟᱺᱜᱤᱧ ᱪᱟᱞᱟᱣ ᱞᱮᱱᱠᱷᱟᱱ ᱡᱟᱦᱟᱸᱭ ᱦᱩᱭ ᱫᱟᱲᱮᱭᱟᱜᱼᱟ ᱟᱵᱚᱣᱟᱜ ᱠᱟᱛᱷᱟ ᱠᱚ ᱫᱤᱥᱟᱹ ᱫᱚᱦᱚᱭᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ, ᱯᱨᱚᱭᱳᱡᱚᱱ ᱵᱮᱜᱚᱨ ᱚᱠᱚᱭ ᱦᱚᱸ ᱚᱠᱚᱭᱟᱜ ᱠᱟᱛᱷᱟ ᱵᱟᱠᱚ ᱫᱤᱥᱟᱹ ᱫᱚᱦᱚᱭᱟ᱾ ᱡᱚᱛᱚ ᱦᱚᱲᱟᱜ ᱡᱤᱭᱚᱱ ᱨᱮᱜᱮ ᱫᱩᱠ ᱫᱚ ᱛᱟᱦᱮᱱ ᱜᱮᱭᱟ᱾ ᱵᱷᱮᱜᱟᱨ ᱫᱚ ᱠᱷᱟᱹᱞᱤ ᱱᱚᱣᱟ ᱜᱮ, ᱚᱠᱚᱭ ᱫᱚᱠᱚ ᱥᱟᱦᱟᱣ ᱫᱟᱲᱮᱭᱟᱜᱼᱟ ᱟᱨ ᱚᱠᱚᱭ ᱫᱚ ᱵᱟᱠᱚ ᱥᱟᱦᱟᱣ ᱫᱟᱲᱮᱭᱟᱜᱼᱟ᱾ ᱡᱟᱦᱟᱸᱭ ᱡᱩᱫᱤᱢ ᱫᱩᱞᱟᱹᱲᱮᱭᱟ, ᱛᱚᱵᱮ ᱞᱟᱦᱟᱨᱮ ᱩᱱᱤ ᱨᱤᱠᱟᱹᱭ ᱨᱮᱱᱟᱜ ᱪᱮᱥᱴᱟᱭ ᱢᱮ᱾ ᱱᱚᱣᱟ ᱫᱚ ᱫᱩᱞᱟᱹᱲ ᱠᱟᱱᱟ ᱥᱮ ᱵᱟᱨ ᱫᱤᱱ ᱨᱮᱱᱟᱜ ᱧᱮᱞ ᱧᱮᱯᱮᱞ ᱠᱟᱱᱟ? ᱪᱮᱫᱟᱜ ᱥᱮ ᱢᱤᱫ ᱫᱚᱢ ᱧᱟᱯᱟᱢ ᱨᱮᱜᱮ ᱫᱩᱞᱟᱹᱲ ᱫᱚ ᱵᱟᱝ ᱦᱩᱭᱩᱜᱼᱟ᱾ ᱦᱩᱭ ᱫᱟᱲᱮᱭᱟᱜᱼᱟ ᱢᱚᱡᱽ ᱧᱮᱞ ᱵᱟᱹᱲᱛᱤᱜᱼᱟ, ᱛᱚᱵᱮ ᱱᱚᱣᱟ ᱫᱚ ᱫᱩᱞᱟᱹᱲ ᱵᱷᱟᱹᱵᱤ ᱠᱟᱛᱮ ᱟᱞᱚᱢ ᱜᱟᱹᱞᱛᱤᱭᱟ᱾ ᱡᱤᱭᱚᱱ ᱨᱮ ᱱᱟᱥᱮᱭᱟᱜ ᱥᱩᱠ ᱛᱮ ᱛᱟᱦᱮᱱ ᱞᱟᱹᱜᱤᱫ ᱮᱢ ᱠᱷᱚᱡᱚᱜ ᱠᱟᱱ ᱠᱷᱟᱡ, ᱵᱟᱨ ᱨᱚᱠᱚᱢ ᱨᱮᱱ ᱦᱚᱲᱟᱜ ᱫᱩᱞᱟᱹᱲ ᱠᱷᱚᱱ ᱥᱟᱺᱜᱤᱧ ᱨᱮ ᱛᱟᱦᱮᱱ ᱢᱮ᱾ ᱢᱤᱫᱴᱟᱝ, ᱡᱟᱦᱟᱸᱭ ᱩᱱᱟᱹᱜ ᱵᱟᱹᱲᱤᱡ ᱠᱟᱛᱮ ᱦᱚᱸ ᱵᱟᱹᱲᱤᱡ ᱵᱟᱭ ᱞᱮᱠᱷᱟᱜᱼᱟ, ᱟᱨ ᱫᱚᱥᱟᱨ, ᱚᱠᱚᱭ ᱟᱢ ᱵᱷᱤᱛᱤᱨ ᱨᱮ ᱩᱠᱩ ᱛᱟᱦᱮᱸ ᱟᱠᱟᱱ ᱟᱢᱟᱜ ᱤᱪᱪᱷᱟ ᱛᱷᱚᱲᱟ ᱛᱷᱚᱲᱟ ᱛᱮᱭ ᱨᱟᱹᱯᱩᱫ ᱪᱟᱵᱟᱭᱟ᱾ ᱱᱚᱣᱟ ᱫᱷᱟᱹᱨᱛᱤ ᱨᱮᱱ ᱡᱚᱛᱚ ᱦᱚᱲ ᱜᱮ ᱟᱢ ᱩᱱ ᱥᱚᱢᱚᱭ ᱜᱮᱠᱚ ᱚᱵᱚᱦᱮᱞᱟ ᱢᱮᱭᱟ, ᱛᱤᱱ ᱥᱚᱢᱚᱭ ᱠᱚ ᱵᱩᱡᱷᱟᱹᱣᱟ ᱟᱢ ᱩᱱᱤ ᱪᱷᱟᱲᱟ ᱵᱟᱢ ᱵᱟᱧᱪᱟᱜᱼᱟ᱾ ᱚᱠᱚᱭ ᱟᱢ ᱥᱟᱹᱨᱤᱭ ᱫᱩᱞᱟᱹᱲ ᱢᱮᱭᱟ, ᱩᱱᱤ ᱵᱷᱤᱛᱟᱹᱨ ᱨᱮ ᱱᱚᱣᱟ ᱯᱮᱭᱟ ᱡᱤᱱᱤᱥᱮᱢ ᱧᱮᱞ ᱧᱟᱢᱟ᱾ ᱢᱤᱫᱴᱟᱝ, ᱩᱱᱤ ᱜᱷᱟᱱᱮ ᱜᱷᱟᱱᱮ ᱮᱴᱟᱜ ᱚᱠᱛᱚ ᱮᱴᱟᱜ ᱵᱟᱦᱟᱱᱟ ᱠᱟᱛᱮ ᱟᱢ ᱥᱩᱨ ᱛᱮ ᱦᱤᱡᱩᱜᱼᱟ᱾ ᱥᱟᱹᱨᱤ ᱠᱟᱛᱷᱟ ᱫᱚ ᱵᱟᱭ ᱞᱟᱹᱭᱟᱢᱟ᱾ ᱚᱱᱟ ᱫᱚ ᱟᱢ ᱜᱮ ᱥᱮᱸᱫᱽᱨᱟ ᱧᱟᱢ ᱦᱩᱭᱩᱜ ᱛᱟᱢᱟ᱾ ᱟᱨ ᱫᱚᱥᱟᱨ, ᱡᱩᱫᱤ ᱟᱭᱟᱜ ᱫᱚᱨᱠᱟᱨᱤ ᱠᱟᱹᱢᱤ ᱵᱟᱝ ᱛᱟᱦᱮᱸ ᱞᱮᱱᱠᱷᱟᱱ, ᱛᱚᱵᱮ ᱵᱮᱜᱚᱨ ᱫᱚᱨᱠᱟᱨ ᱛᱮ ᱟᱢ ᱞᱟᱹᱜᱤᱫ ᱥᱚᱢᱚᱭ ᱱᱚᱥᱴᱚᱭᱟ᱾ ᱩᱱᱤ ᱡᱩᱫᱤ ᱟᱢ ᱥᱟᱹᱨᱤ ᱫᱩᱞᱟᱹᱲᱮᱫ ᱢᱮᱠᱷᱟᱱ, ᱛᱚᱵᱮᱢ ᱧᱮᱞᱟ, ᱩᱱᱤ ᱟᱢ ᱛᱤᱱ ᱥᱚᱢᱚᱭᱮᱢ ᱦᱚᱦᱚᱣᱟᱭᱟ, ᱩᱱ ᱥᱚᱢᱚᱭ ᱜᱮ ᱦᱮᱡ ᱜᱚᱫᱚᱜᱼᱟ᱾ ᱵᱮᱥᱛᱚᱭ ᱛᱟᱦᱮᱱ ᱨᱮᱦᱚᱸ ᱟᱢ ᱞᱟᱹᱜᱤᱫ ᱥᱚᱢᱚᱭᱮ ᱩᱰᱩᱠᱟ᱾ ᱟᱨ ᱛᱮᱥᱟᱨ ᱫᱚ ᱦᱩᱭᱩᱜ ᱠᱟᱱᱟ, ᱟᱢ ᱡᱩᱫᱤ ᱮᱴᱟᱜ ᱠᱩᱲᱤ ᱥᱮ ᱠᱚᱲᱟ ᱥᱟᱛᱷᱮ ᱠᱟᱛᱷᱟᱢ ᱨᱚᱲ ᱞᱮᱠᱷᱟᱡ ᱥᱮ ᱩᱱᱤ ᱥᱟᱛᱷᱮ ᱮᱢ ᱢᱟᱡᱟᱠ ᱞᱮᱠᱷᱟᱡ, ᱛᱟᱦᱚᱞᱮ ᱩᱱᱤ ᱟᱹᱰᱤ ᱜᱟᱱ ᱫᱩᱠᱮ ᱵᱩᱡᱷᱟᱹᱣᱟ ᱢᱚᱱᱮᱨᱮ᱾ ᱢᱤᱫᱴᱟᱝ ᱥᱟᱹᱨᱤ ᱠᱟᱛᱷᱟ ᱪᱮᱫ ᱵᱟᱰᱟᱭᱟᱯᱮ? ᱟᱵᱚ ᱱᱚᱣᱟ ᱫᱷᱟᱹᱨᱛᱤ ᱨᱮ ᱜᱷᱟᱱᱮ ᱜᱷᱟᱱᱮ ᱩᱱᱠᱩ ᱴᱷᱮᱱ ᱜᱮ ᱥᱩᱠ ᱥᱮᱸᱫᱽᱨᱟ ᱵᱚᱱ ᱪᱟᱞᱟᱜᱼᱟ, ᱚᱠᱚᱭ ᱠᱟᱨᱚᱱ ᱛᱮ ᱡᱚᱛᱚ ᱥᱩᱠ ᱟᱫ ᱪᱟᱵᱟᱣ ᱟᱠᱟᱱ ᱛᱟᱵᱚᱱᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱵᱷᱤᱰᱤᱭᱳ ᱨᱮ ᱢᱤᱫᱴᱟᱝ ᱞᱟᱭᱤᱠ ᱛᱟᱵᱚᱱ ᱯᱮ, ᱟᱨ ᱱᱟᱣᱟ ᱱᱟᱣᱟ ᱱᱚᱝᱠᱟᱱ ᱢᱳᱴᱤᱵᱷᱮᱥᱚᱱᱟᱞ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾